ᱩᱛᱩ ᱫᱚ ᱵᱷᱟᱞᱚ ᱢᱚᱱᱫᱚ ᱜᱮ ᱢᱮᱱᱟᱜᱼᱟ᱾ ᱱᱚᱣᱟ ᱫᱚ ᱦᱟᱹᱠᱩ ᱵᱷᱟᱨᱛᱟᱹ, ᱦᱟᱹᱠᱩ ᱤᱭᱟᱹ ᱠᱟᱱᱟ᱾ ᱟᱨ ᱱᱚᱣᱟ ᱫᱚ ᱛᱤᱱᱟᱹᱜ ᱥᱤᱢ ᱦᱚᱞᱟ ᱞᱮ ᱜᱚᱡ ᱞᱮᱫᱮᱭᱟ, ᱟᱫᱚ ᱚᱱᱟ ᱡᱤᱞ᱾ ᱟᱨ ᱡᱚᱦᱟᱨ ᱜᱮ ᱥᱟᱱᱟᱢ ᱠᱚ, ᱟᱨ ᱢᱤᱫᱴᱮᱡ ᱱᱟᱣᱟ ᱥᱟᱱᱛᱷᱟᱞᱤ ᱵᱞᱚᱜ ᱵᱷᱤᱰᱤᱭᱳ ᱨᱮ ᱟᱯᱮ ᱠᱚ ᱥᱟᱹᱜᱩᱱ ᱫᱟᱨᱟᱢ᱾ ᱟᱨ ᱛᱤᱦᱤᱧ ᱚᱱᱟ ᱠᱚᱨᱮ ᱠᱷᱮᱛ ᱠᱚᱜᱮ, ᱚᱱᱟ ᱠᱚᱨᱮ ᱫᱟᱨᱮ ᱠᱚ ᱢᱟᱜ ᱵᱟᱲᱟ ᱦᱩᱭᱱᱟ᱾ ᱚᱸᱰᱮ ᱢᱤᱫᱴᱮᱱ ᱢᱟᱜ ᱠᱮᱫᱟ ᱚᱸᱰᱮ ᱠᱷᱮᱛ ᱫᱷᱟᱨᱮ ᱨᱮ, ᱟᱨ ᱱᱚᱜᱼᱚ ᱱᱚᱸᱰᱮ ᱜᱤᱧ ᱢᱟᱜ ᱠᱟᱛᱮ ᱤᱧ ᱚᱨ ᱟᱹᱜᱩ ᱠᱮᱫ ᱛᱟᱵᱚᱱᱟ᱾ ᱱᱚᱜᱼᱚ ᱱᱚᱸᱰᱮ ᱧᱮᱞ ᱫᱟᱲᱮᱭᱟᱜ ᱠᱟᱱ ᱜᱮᱭᱟ ᱯᱮ᱾ ᱟᱨ ᱢᱤᱫᱴᱮᱡ ᱫᱚ ᱱᱚᱜᱼᱚ ᱱᱚᱸᱰᱮ ᱫᱟᱹᱨ ᱨᱮᱱᱟᱜ ᱦᱟᱱᱟ ᱠᱷᱮᱛ ᱫᱷᱟᱨᱮ ᱥᱮᱱᱟᱜ ᱤᱧ ᱢᱟᱜ ᱠᱮᱫᱟ ᱢᱤᱫᱴᱮᱡ ᱫᱚ, ᱟᱨ ᱚᱸᱰᱮ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱱᱚᱜᱼᱚ ᱱᱚᱝᱠᱟ ᱠᱟᱹᱢᱤ ᱵᱟᱲᱟ ᱦᱩᱭᱩᱜ ᱠᱟᱱᱟ᱾ ᱫᱟᱜ ᱦᱚᱸᱭ ᱫᱟᱜ ᱮᱫ ᱠᱟᱱ ᱜᱮᱭᱟ, ᱟᱨ ᱫᱟᱜ ᱦᱚᱸᱭ ᱫᱟᱜ ᱮᱫ ᱠᱟᱱ ᱜᱮᱭᱟ, ᱟᱨ ᱥᱤᱛᱩᱝ ᱦᱚᱸᱭ ᱥᱤᱛᱩᱝ ᱮᱫ ᱠᱟᱱ ᱜᱮᱭᱟ ᱟᱞᱮ ᱥᱮᱫ ᱫᱚ᱾ ᱟᱨ ᱛᱤᱦᱤᱧ ᱫᱚ ᱠᱟᱱ ᱛᱟᱵᱚᱱᱟ 18 ᱡᱩᱞᱟᱭ 2025, ᱟᱨ ᱱᱤᱛᱚᱜ ᱚᱠᱛᱚ ᱥᱩᱢᱩᱝ ᱦᱩᱭᱩᱜ ᱠᱟᱱ ᱛᱟᱵᱚᱱᱟ 3ᱴᱟ 20᱾ ᱟᱨ ᱱᱚᱜᱼᱚ ᱱᱚᱝᱠᱟ ᱦᱩᱲᱩ ᱠᱚ ᱨᱚᱦᱚᱭ ᱵᱟᱲᱟ ᱦᱩᱭᱩᱜ ᱠᱟᱱᱟ᱾ ᱚᱱᱠᱟ ᱧᱮᱞ ᱫᱟᱲᱮᱭᱟᱜ ᱠᱟᱱ ᱜᱮᱭᱟ ᱯᱮ, ᱚᱱᱟ ᱠᱚᱨᱮ ᱨᱚᱦᱚᱭ ᱠᱟᱫᱟ᱾ ᱱᱚᱜᱼᱚᱭ ᱟᱯᱷᱚᱨ ᱵᱟᱝ ᱠᱩᱞᱟᱹᱣ ᱞᱮᱱᱛᱮ ᱚᱸᱰᱮ ᱫᱷᱟᱹᱨᱤᱡ ᱵᱟᱝ ᱨᱚᱦᱚᱭ ᱠᱩᱞᱟᱹᱣ ᱦᱩᱭ ᱞᱮᱱᱟ, ᱚᱸᱰᱮ ᱫᱷᱟᱹᱨᱤᱡ ᱜᱟᱹᱪᱷᱤ ᱵᱟᱝ ᱠᱩᱞᱟᱹᱣ ᱞᱮᱱ ᱛᱟᱵᱚᱱᱟ᱾ ᱟᱨ ᱦᱟᱹᱠᱩ ᱦᱟᱸᱜ ᱚᱱᱛᱮ ᱨᱮ ᱡᱷᱟᱹᱞᱤᱧ ᱚᱰᱟᱣ ᱟᱠᱟᱫ ᱛᱟᱵᱚᱱᱟ, ᱫᱮᱠᱷᱟᱣ ᱟᱵᱚᱱᱟᱹᱧ ᱦᱟᱸᱜ᱾ ᱟᱨ ᱟᱵᱚᱣᱟᱜ ᱤᱭᱩᱴᱩᱵᱽ ᱪᱮᱱᱮᱞ ᱱᱤᱛ ᱫᱷᱟᱹᱨᱤᱡ ᱵᱟᱯᱮ ᱥᱟᱵᱥᱠᱨᱟᱭᱤᱵ ᱠᱟᱫᱟ, ᱮᱱᱠᱷᱟᱱ ᱥᱟᱵᱥᱠᱨᱟᱭᱤᱵ ᱛᱟᱵᱚᱱ ᱯᱮ᱾ ᱟᱨ ᱞᱟᱦᱟ ᱥᱮᱫ ᱵᱚᱱ ᱧᱮᱞᱟ ᱪᱮᱫ ᱪᱮᱫ ᱠᱟᱹᱢᱤ ᱦᱩᱭᱩᱜᱼᱟ, ᱵᱟᱝ ᱠᱟᱹᱢᱤ ᱦᱩᱭᱩᱜ ᱠᱟᱱᱟ, ᱤᱱᱟᱹ ᱛᱤᱧ ᱫᱮᱠᱷᱟᱣ ᱟᱵᱚᱱᱟ᱾ ᱟᱨ ᱢᱤᱫᱴᱮᱡ ᱟᱯᱰᱮᱴ, ᱡᱟᱦᱟᱸ ᱛᱤᱱᱟᱹᱜ ᱜᱮ ᱱᱚᱣᱟ ᱵᱟᱦᱨᱮ ᱫᱤᱥᱚᱢ ᱨᱮ ᱟᱵᱚ ᱥᱟᱱᱛᱟᱲ ᱦᱚᱯᱚᱱ ᱵᱚᱱ ᱠᱟᱹᱢᱤᱭᱮᱫ ᱛᱟᱵᱚᱱ, ᱵᱮᱥ ᱛᱮ ᱯᱚᱭᱥᱟ ᱴᱟᱠᱟ ᱡᱚᱜᱟᱣ ᱫᱚᱦᱚᱭ ᱛᱟᱵᱚᱱ ᱯᱮ᱾ ᱟᱨ ᱠᱩᱪ ᱵᱤᱡᱽᱱᱮᱥ ᱨᱮ ᱞᱟᱜᱟᱣ ᱛᱟᱵᱚᱱ ᱯᱮ, ᱚᱱᱠᱟᱱ ᱯᱚᱭᱥᱟ ᱵᱤᱡᱽᱱᱮᱥ ᱨᱮ ᱞᱟᱜᱟᱣ ᱛᱟᱵᱚᱱ ᱯᱮ, ᱚᱱᱟᱜᱤᱧ ᱢᱮᱱᱟ ᱤᱧ ᱫᱚ᱾ ᱟᱨ ᱠᱩᱪ ᱱᱟ ᱠᱩᱪ ᱚᱲᱟᱜ ᱫᱩᱣᱟᱹᱨ ᱵᱮᱱᱟᱣ ᱛᱟᱵᱚᱱ ᱯᱮ᱾ ᱛᱤᱱᱟᱹᱜ ᱫᱤᱱ ᱟᱵᱚ ᱚᱱᱟ ᱦᱟᱥᱟ ᱚᱲᱟᱜ ᱨᱮᱵᱚᱱ ᱛᱟᱦᱮᱱᱟ? ᱚᱱᱟ ᱤᱭᱟᱹᱛᱮ ᱯᱟᱠᱟ ᱚᱲᱟᱜ ᱵᱮᱱᱟᱣ ᱞᱟᱹᱠᱛᱤ ᱡᱟᱹᱨᱩᱲ ᱠᱟᱱ ᱜᱮᱭᱟ᱾ ᱚᱱᱠᱟ ᱦᱩᱰᱩᱨ ᱵᱤᱡᱽᱞᱤ ᱥᱚᱢᱚᱭ ᱥᱮ ᱟᱨᱮᱞ ᱠᱚ ᱧᱩᱨᱩᱜ, ᱟᱹᱰᱤ ᱫᱩᱠ ᱵᱩᱡᱷᱟᱹᱜᱼᱟ, ᱚᱲᱟᱜ ᱠᱚ ᱨᱟᱹᱯᱩᱫᱚᱜᱼᱟ, ᱟᱹᱰᱤ ᱫᱩᱠ ᱵᱩᱡᱷᱟᱹᱜᱼᱟ᱾ ᱢᱟ ᱮᱱᱠᱷᱟᱱ ᱠᱚᱱᱴᱤᱱᱤᱭᱩ ᱵᱞᱚᱜ ᱨᱮ ᱛᱟᱦᱮᱱ ᱛᱟᱵᱚᱱ ᱯᱮ, ᱫᱮᱠᱷᱟᱣ ᱟᱵᱚᱱᱟᱹᱧ ᱦᱟᱸᱜ ᱚᱱᱟ ᱠᱚᱨᱮ ᱟᱞᱮᱭᱟᱜ ᱜᱟᱰᱟ ᱠᱚ, ᱦᱟᱹᱠᱩ ᱠᱚ ᱡᱷᱟᱹᱞᱤᱧ ᱚᱰᱟᱣ ᱠᱟᱫᱟ᱾ ᱟᱨ ᱱᱚᱜᱼᱚ ᱱᱚᱸᱰᱮ ᱚᱰᱟᱣ ᱦᱩᱭ ᱠᱟᱱᱟ, ᱧᱮᱞ ᱫᱟᱲᱮᱭᱟᱜ ᱠᱟᱱ ᱜᱮᱭᱟ ᱯᱮ ᱦᱟᱹᱠᱩ ᱡᱷᱟᱹᱞᱤ ᱱᱚᱜᱼᱚ ᱱᱚᱸᱰᱮ ᱜᱟᱰᱟ ᱨᱤᱧ ᱚᱰᱟᱣ ᱠᱟᱫᱟ᱾ ᱟᱨ ᱵᱟᱠᱚ ᱡᱷᱟᱹᱞᱤ ᱠᱟᱱᱟ, ᱱᱤᱛᱚᱜ ᱫᱚ ᱠᱚᱴᱟ ᱠᱟᱛᱮ ᱤᱫᱤ ᱠᱮᱫ ᱠᱚᱣᱟ᱾ ᱟᱨ ᱢᱤᱫᱴᱮᱡ ᱥᱚᱸᱜᱮᱭ ᱛᱟᱦᱮᱸ ᱠᱟᱱᱟ, ᱩᱱᱤ ᱜᱮ, ᱤᱧ ᱫᱚ ᱚᱱᱛᱮ ᱨᱮ ᱠᱟᱹᱢᱤᱭᱮᱫ ᱛᱟᱦᱮᱱ ᱛᱮ ᱠᱚᱴᱟ ᱠᱟᱛᱮ ᱤᱫᱤ ᱠᱮᱫ ᱠᱚᱣᱟ ᱩᱱᱤ ᱜᱮ᱾ ᱟᱨ ᱟᱹᱣᱨᱤ ᱠᱚ ᱡᱷᱟᱹᱞᱤ ᱛᱮ ᱱᱤᱛᱚᱜ ᱫᱚ ᱚᱸᱰᱮ ᱡᱷᱟᱹᱞᱤ ᱚᱰᱟᱣ ᱦᱩᱭ ᱠᱟᱱᱟ᱾ ᱟᱨ ᱱᱚᱜᱼᱚ ᱱᱚᱝᱠᱟ ᱫᱟᱜ ᱠᱚᱢᱚᱜ ᱠᱟᱱᱟ ᱟᱞᱮ ᱥᱮᱫ ᱜᱟᱰᱟ ᱥᱮᱱᱟᱜ, ᱱᱚᱜᱼᱚ ᱱᱚᱝᱠᱟ ᱧᱮᱞ ᱫᱟᱲᱮᱭᱟᱜ ᱠᱟᱱ ᱜᱮᱭᱟ ᱠᱚ ᱱᱚᱜᱼᱚ ᱱᱚᱝᱠᱟ᱾ ᱟᱨ ᱱᱚᱜᱼᱚ ᱱᱚᱝᱠᱟᱛᱮ ᱟᱹᱛᱩ ᱦᱤᱡᱩᱜ ᱠᱟᱱᱟ ᱱᱚᱜᱼᱚ ᱱᱚᱝᱠᱟᱛᱮ᱾ ᱟᱨ ᱚᱱᱟ ᱠᱚᱨᱮ ᱠᱷᱮᱛ ᱵᱟᱹᱭᱦᱟᱹᱲ ᱠᱚᱫᱚ ᱟᱹᱣᱨᱤ ᱨᱚᱦᱚᱭᱚᱜᱼᱟ ᱦᱟᱸᱜ, ᱟᱨ ᱫᱤᱱᱟᱹᱢ ᱦᱟᱸᱜ ᱨᱚᱦᱚᱭᱚᱜᱼᱟ ᱦᱟᱸᱜ᱾ ᱢᱟ ᱮᱱᱠᱷᱟᱱ ᱛᱮᱦᱮᱧᱟᱜ ᱵᱞᱚᱜ ᱵᱷᱤᱰᱤᱭᱳ ᱫᱚ ᱱᱤᱝᱠᱟ ᱢᱟᱪᱷᱟ ᱜᱮ᱾ ᱞᱟᱭᱤᱠ, ᱥᱮᱭᱟᱨ, ᱠᱚᱢᱮᱱᱴ ᱟᱞᱚ ᱯᱮ ᱦᱤᱲᱤᱧ ᱛᱟᱵᱚᱱᱟ᱾ ᱢᱟ ᱮᱱᱠᱷᱟᱱ ᱥᱟᱱᱟᱢ ᱠᱚ ᱢᱩᱪᱟᱹᱫ ᱨᱮ ᱠᱟᱹᱴᱤᱡ ᱢᱟᱪᱷᱟ ᱱᱚᱣᱟ ᱵᱞᱚᱜ ᱛᱟᱦᱮᱸ ᱠᱟᱱᱟ᱾ ᱱᱟᱯᱟᱭ ᱛᱮ ᱛᱟᱦᱮᱱ ᱛᱟᱵᱚᱱ ᱯᱮ, ᱠᱩᱥᱤ ᱨᱟᱹᱥᱠᱟᱹ ᱨᱮ ᱛᱟᱦᱮᱱ ᱛᱟᱵᱚᱱ ᱯᱮ, ᱱᱚᱣᱟ ᱡᱤᱭᱚᱱ ᱠᱩᱥᱤ ᱨᱟᱹᱥᱠᱟᱹ ᱛᱮ ᱠᱷᱟᱸᱰᱟᱣ ᱛᱟᱵᱚᱱ ᱯᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱡᱚᱦᱟᱨ᱾ ᱛᱤᱦᱤᱧ ᱫᱚ ᱠᱟᱱ ᱛᱟᱵᱚᱱᱟ ᱱᱮᱠᱥᱴ ᱰᱮ, ᱟᱨ ᱛᱤᱦᱤᱧ ᱫᱚ ᱠᱟᱹᱢᱤ ᱵᱟᱲᱟ ᱠᱚ ᱦᱩᱭᱱᱟ ᱥᱮᱛᱟᱜ ᱨᱮ, ᱟᱨ ᱛᱤᱦᱤᱧ ᱱᱤᱛᱚᱜ ᱫᱟᱠᱟ ᱡᱚᱢ ᱫᱩᱲᱩᱵ ᱦᱩᱭ ᱠᱟᱱᱟ᱾ ᱫᱟᱠᱟ ᱞᱩ ᱠᱟᱛᱮ ᱟᱹᱜᱩ ᱦᱩᱭ ᱠᱟᱱᱟ, ᱱᱚᱜᱼᱚ ᱱᱚᱸᱰᱮ ᱧᱮᱞ ᱫᱟᱲᱮᱭᱟᱜ ᱠᱟᱱ ᱜᱮᱭᱟ ᱯᱮ᱾ ᱱᱚᱜᱼᱚᱭ ᱛᱤᱦᱤᱧᱟᱜ ᱩᱛᱩ ᱫᱚ ᱵᱷᱟᱞᱚ ᱢᱚᱱᱫᱚ ᱜᱮ ᱢᱮᱱᱟᱜᱼᱟ᱾ ᱱᱚᱣᱟ ᱫᱚ ᱦᱟᱹᱠᱩ ᱵᱷᱟᱹᱨᱛᱟᱹ, ᱦᱟᱹᱠᱩ ᱤᱭᱟᱹ ᱠᱟᱱᱟ᱾ ᱟᱨ ᱱᱚᱣᱟ ᱫᱚ ᱛᱤᱦᱤᱧᱟᱜ ᱥᱤᱢ ᱦᱚᱞᱟ ᱞᱮ ᱜᱚᱡ ᱞᱮᱫᱮᱭᱟ, ᱟᱫᱚ ᱚᱱᱟ ᱡᱤᱞ ᱥᱟᱨᱮᱡ ᱠᱟᱱ ᱛᱟᱦᱮᱸᱫ, ᱚᱱᱟ ᱡᱤᱞ ᱜᱮᱞᱮ ᱡᱚᱢ ᱠᱮᱫᱟ᱾ ᱱᱚᱜᱼᱚ ᱱᱚᱣᱟ ᱥᱤᱢ ᱤᱭᱟᱹ ᱜᱮ᱾ ᱟᱨ ᱪᱚᱞᱚ ᱛᱚᱵᱮ ᱵᱚᱱ ᱡᱚᱢ ᱞᱮᱜᱮ᱾ ᱟᱨ ᱛᱮᱦᱮᱧᱟᱜ ᱵᱞᱚᱜ ᱫᱚ ᱱᱤᱝᱠᱟ ᱢᱟᱪᱷᱟ ᱜᱮ ᱱᱚᱰᱮ ᱫᱷᱟᱹᱨᱤᱡ ᱜᱮ ᱛᱟᱦᱮᱸ ᱠᱟᱱ ᱛᱟᱵᱚᱱᱟ᱾ ᱞᱟᱭᱤᱠ, ᱥᱮᱭᱟᱨ, ᱠᱚᱢᱮᱱᱴ ᱟᱞᱚ ᱯᱮ ᱦᱤᱲᱤᱧ ᱢᱟ᱾ ᱟᱨ ᱟᱵᱚᱣᱟᱜ ᱡᱟᱦᱟᱸᱭ ᱠᱚ ᱱᱟᱣᱟ ᱠᱷᱟᱱ ᱯᱮ ᱱᱚᱣᱟ ᱪᱮᱱᱮᱞ ᱨᱮ, ᱥᱟᱵᱥᱠᱨᱟᱭᱤᱵ ᱠᱟᱛᱟᱵᱚᱱ ᱯᱮ᱾ ᱟᱨ ᱵᱮᱥ ᱵᱮᱥ ᱠᱚᱱᱴᱮᱱᱴ ᱟᱹᱜᱩ ᱨᱮᱱᱟᱜ ᱠᱳᱥᱤᱥ ᱛᱟᱵᱚᱱᱟ᱾ ᱟᱨ ᱢᱤᱭᱩᱡᱤᱠ ᱵᱷᱤᱰᱤᱭᱳ ᱦᱚᱸ ᱛᱤᱥ ᱟᱱᱮᱡ ᱦᱟᱸᱜ ᱦᱩᱭᱩᱜ ᱠᱟᱱᱟ ᱦᱟᱸᱜ, ᱚᱱᱟ ᱦᱚᱸ ᱠᱳᱥᱤᱥ ᱨᱮᱱᱟᱜ ᱢᱮᱱᱟᱜᱼᱟ ᱦᱟᱸᱜ᱾ ᱟᱫᱚ ᱛᱤᱱ ᱦᱟᱱᱮ ᱚᱱᱟ ᱦᱚᱸ ᱵᱮᱱᱟᱣ ᱦᱩᱭᱩᱜ ᱠᱟᱱᱟ ᱦᱟᱸᱜ᱾ ᱟᱨ ᱯᱚᱭᱥᱟ ᱴᱟᱠᱟ ᱵᱟᱝ ᱛᱟᱦᱮᱱ ᱠᱷᱟᱱ ᱚᱱᱟ ᱦᱚᱸ ᱵᱟᱝ ᱦᱩᱭᱩᱜᱼᱟ ᱥᱮ᱾ ᱢᱟ ᱮᱱᱠᱷᱟᱱ ᱛᱮᱦᱮᱧᱟᱜ ᱵᱞᱚᱜ ᱫᱚ ᱱᱤᱱᱟᱹᱜ ᱠᱟᱹᱴᱤᱡ ᱢᱟᱪᱷᱟ ᱜᱮ ᱛᱟᱦᱮᱸ ᱠᱟᱱᱟ᱾ ᱞᱟᱭᱤᱠ, ᱥᱮᱭᱟᱨ, ᱠᱚᱢᱮᱱᱴ ᱟᱞᱚ ᱯᱮ ᱦᱤᱲᱤᱧ ᱢᱟ᱾ ᱢᱟ ᱮᱱᱠᱷᱟᱱ ᱥᱟᱱᱟᱢ ᱠᱚ ᱡᱚᱦᱟᱨ᱾